ᱧᱩᱛᱩᱢ? ᱤᱧᱟᱹᱜ ᱧᱩᱛᱩᱢ ᱫᱚ ᱵᱷᱩᱡᱚᱝᱜᱚ ᱴᱩᱰᱩ ᱟᱨ All India Santali Writers Association ᱨᱤᱱᱤᱡ ᱯᱷᱟᱣᱩᱱᱰᱟᱨ ᱢᱮᱢᱵᱟᱨ ᱦᱚᱸᱧ ᱠᱟᱱᱟ ᱟᱨ ᱥᱟᱦᱤᱛᱛᱚ ᱮᱠᱟᱰᱮᱢᱤ ᱮᱣᱟᱨᱰᱤ ᱦᱚᱸᱧ ᱠᱟᱱᱟ᱾ ᱟᱨ ᱱᱚᱣᱟ ᱠᱟᱹᱲᱣᱟᱹᱠᱟᱴᱟ ᱠᱷᱚᱱ ᱠᱟᱹᱡ ᱛᱟᱞᱟᱝ ᱥᱩᱨ ᱨᱮᱜᱮ ᱤᱧᱟᱹᱜ ᱟᱹᱛᱩ ᱫᱚ, ᱡᱟᱦᱟᱸ ᱫᱚᱠᱚ ᱢᱮᱛᱟᱜ ᱠᱟᱱᱟ ᱯᱩᱠᱷᱩᱨᱤᱭᱟᱹ, ᱚᱸᱰᱮᱱᱤᱡ ᱠᱟᱹᱱᱟᱹᱧ᱾ ᱟᱫᱚ ᱚᱱᱟᱛᱮ ᱱᱚᱣᱟ ᱟᱹᱛᱩ ᱥᱟᱶ ᱫᱚ ᱟᱹᱰᱤ ᱫᱤᱱ ᱠᱷᱚᱱ ᱥᱟᱹᱜᱟᱹᱭ ᱫᱚ ᱢᱮᱱᱟᱜ ᱜᱮᱭᱟ᱾ ᱟᱨ ᱚᱱᱠᱟ ᱞᱮᱠᱟᱛᱮ ᱢᱮᱱ ᱞᱮᱠᱷᱟᱱ, ᱛᱮᱦᱮᱧ ᱡᱟᱦᱟᱸᱭᱟᱜ ᱜᱩᱨ ᱢᱟᱦᱟ ᱵᱚᱱ ᱢᱟᱱᱟᱣᱮᱫᱼᱟ, ᱩᱱᱤ ᱫᱚ ᱟᱞᱮᱭᱤᱡ ᱵᱚᱝᱥᱚᱫᱷᱚᱨ ᱜᱮ᱾ ᱢᱟᱲᱟᱝ ᱟᱵᱚ ᱵᱟᱰᱟᱭ ᱦᱩᱭᱩᱜ ᱛᱟᱵᱚᱱᱟ ᱡᱮ ᱨᱟᱢᱫᱟᱥ ᱴᱩᱰᱩ ᱨᱟᱹᱥᱠᱟᱹ ᱫᱚ ᱚᱠᱚᱭ ᱠᱟᱱᱟᱭ ᱟᱨ ᱟᱵᱚ ᱛᱮᱦᱮᱧ ᱩᱱᱤᱭᱟᱜ ᱜᱩᱨ ᱢᱟᱦᱟ ᱚᱠᱟ ᱩᱭᱦᱟᱹᱨ ᱠᱟᱛᱮ ᱵᱚᱱ ᱢᱟᱱᱟᱣᱮᱫᱼᱟ ᱟᱨ ᱩᱱᱤ ᱡᱟᱹᱛᱤ ᱥᱟᱶᱛᱟ ᱞᱟᱹᱜᱤᱫ ᱚᱠᱟ ᱞᱮᱠᱟᱱ ᱮᱱᱮᱢ ᱢᱮᱱᱟᱜ ᱛᱟᱭᱟ, ᱚᱱᱟ ᱠᱚ ᱛᱮᱦᱮᱧ ᱚᱬᱮ ᱚᱬᱯᱟᱫ ᱟᱵᱚ ᱩᱱᱤ ᱤᱫᱤ ᱠᱟᱛᱮ ᱵᱟᱰᱟᱭ ᱦᱩᱭᱩᱜ ᱛᱟᱵᱚᱱᱟ᱾ ᱟᱨ ᱟᱵᱚ ᱡᱟᱹᱛᱤ ᱥᱟᱶᱛᱟ ᱨᱮᱱᱟᱜ ᱢᱩᱦᱤᱢ ᱚᱠᱛᱚ ᱨᱮ ᱮᱠᱞᱟ ᱛᱮ ᱛᱤᱸᱜᱩ ᱠᱮᱴᱮᱡ ᱠᱟᱛᱮ ᱡᱟᱦᱟᱸ ᱡᱟᱹᱛᱤᱭᱟᱜ ᱫᱷᱚᱨᱚᱢ ᱱᱟᱥᱟᱜ ᱰᱟᱦᱟᱨ ᱠᱷᱚᱱ ᱟᱵᱚᱭ ᱵᱟᱧᱪᱟᱣ ᱞᱮᱫ ᱵᱚᱱᱟ, ᱟᱵᱚᱣᱟᱜ ᱞᱟᱭᱼᱞᱟᱠᱪᱟᱨ, ᱟᱹᱨᱤᱪᱟᱹᱞᱤ, ᱫᱷᱚᱨᱚᱢ ᱢᱮᱱᱟᱜᱼᱟ ᱢᱮᱱᱛᱮ ᱟᱵᱚ ᱵᱤᱨᱟᱹᱫᱟᱹᱞᱤ ᱠᱚᱣᱟᱜ ᱢᱚᱱᱮᱨᱮ ᱢᱤᱫᱴᱟᱝ ᱫᱤᱞ ᱵᱷᱚᱨᱥᱟᱭ ᱪᱟᱞ ᱫᱟᱲᱮᱭᱟᱫ ᱛᱟᱦᱮᱸᱫᱼᱟ᱾ ᱚᱱᱠᱟᱱ ᱢᱚᱦᱟ ᱢᱟᱱᱣᱟᱣᱟᱜ ᱛᱮᱦᱮᱧ ᱫᱚ ᱜᱩᱨ ᱢᱟᱦᱟ ᱠᱟᱱᱟ᱾ ᱟᱨ ᱚᱱᱟ ᱜᱩᱨ ᱢᱟᱦᱟ ᱨᱮ ᱱᱩᱭ ᱞᱮᱠᱟᱱ ᱟᱵᱚᱨᱤᱱ ᱡᱟᱦᱟᱸ ᱛᱤᱱᱟᱹᱜ ᱜᱩᱨᱩ ᱠᱚ ᱢᱮᱱᱟᱜ ᱠᱚᱣᱟ, ᱫᱷᱚᱨᱚᱢ ᱜᱩᱨᱩ, ᱚᱞ ᱜᱩᱨᱩ, ᱠᱚᱵᱤ ᱜᱩᱨᱩ, ᱡᱟᱦᱟᱸᱭ ᱠᱚ ᱛᱮᱦᱮᱧ ᱟᱵᱚ ᱵᱤᱨᱟᱹᱫ ᱨᱮ ᱜᱩᱨᱩ ᱢᱮᱱᱛᱮ ᱵᱚ ᱢᱟᱱᱟᱣ ᱟᱠᱟᱫ ᱠᱚᱣᱟ, ᱩᱱᱠᱩᱣᱟᱜ ᱡᱤᱭᱚᱱ ᱪᱚᱨᱤᱛ ᱠᱷᱚᱱ ᱥᱟᱱᱟᱢᱟᱜ ᱚᱬᱮ ᱚᱬᱯᱟᱫ ᱵᱟᱲᱟᱭ ᱠᱟᱛᱮ ᱛᱮᱦᱮᱧ ᱫᱚ ᱡᱟᱹᱛᱤ ᱥᱟᱶᱛᱟ ᱨᱤᱱ ᱵᱚᱭᱦᱟ ᱠᱚ ᱴᱷᱮᱱ ᱥᱟᱸᱫᱮᱥ ᱮᱢ ᱥᱟᱱᱟᱧᱟ᱾ ᱩᱱᱠᱩ ᱨᱮ ᱡᱟᱦᱟᱸ ᱦᱩᱱᱟᱹᱨ ᱛᱟᱦᱮᱸ ᱞᱮᱱᱟ, ᱡᱟᱦᱟᱸ ᱥᱤᱥᱤᱠ ᱛᱟᱦᱮᱸ ᱞᱮᱱᱟ, ᱡᱟᱦᱟᱸ ᱦᱚᱨ ᱫᱤᱥᱟᱹ ᱥᱟᱶᱛᱟ ᱥᱚᱢᱟᱡᱽ ᱞᱟᱹᱜᱤᱫ ᱟᱠᱚᱣᱟᱜ ᱡᱤᱜᱤᱨ ᱛᱟᱦᱮᱸ ᱞᱮᱱᱟ, ᱵᱟᱧᱪᱟᱣ ᱞᱟᱹᱜᱤᱫ ᱢᱚᱱᱮ ᱛᱟᱠᱚ ᱢᱩᱠᱨᱩᱲ ᱞᱮᱱᱟ, ᱚᱱᱠᱟᱱ ᱢᱟᱱᱣᱟ ᱠᱚᱣᱟᱜ ᱡᱤᱭᱚᱱ ᱪᱩᱨᱤᱛ ᱵᱟᱲᱟᱭ ᱠᱟᱛᱮ ᱟᱵᱚ ᱡᱮᱢᱚᱱ ᱩᱱᱠᱩᱣᱟᱜ ᱚᱱᱟ ᱥᱤᱥᱤᱠ ᱠᱷᱚᱱ ᱟᱵᱚ ᱡᱟᱹᱛᱤ ᱯᱟᱹᱨᱥᱤ ᱥᱟᱱᱛᱟᱲ ᱥᱟᱶᱛᱟ ᱥᱮ ᱫᱷᱚᱨᱚᱢ ᱞᱟᱹᱜᱤᱫ ᱡᱮᱢᱚᱱ ᱟᱵᱚ ᱦᱚᱸᱵᱚᱱ ᱠᱟᱹᱢᱤ ᱢᱟ᱾ ᱟᱨ ᱡᱟᱦᱟᱸᱭ ᱜᱮ ᱡᱟᱦᱟᱸ ᱴᱚᱴᱷᱟ ᱠᱚᱨᱮ ᱢᱮᱱᱟᱜ ᱵᱚᱱᱟ, ᱟᱵᱚ ᱚᱱᱟ ᱩᱭᱦᱟᱹᱨ ᱠᱟᱛᱮ ᱚᱱᱟ ᱴᱚᱴᱷᱟ ᱨᱮᱱ ᱟᱵᱚᱨᱮᱱ ᱛᱟᱭᱚᱢ ᱟᱠᱟᱱ ᱵᱚᱭᱦᱟ ᱠᱚ, ᱩᱱᱠᱩ ᱵᱚᱱ ᱪᱤᱨᱜᱟᱹᱞ ᱠᱚᱢᱟ ᱟᱨ ᱵᱚᱱ ᱵᱟᱲᱟᱭ ᱦᱚᱪᱚ ᱫᱟᱲᱮᱭᱟᱠᱚ ᱢᱟ ᱡᱮ ᱟᱵᱚᱨᱮᱱ ᱜᱩᱨᱩ ᱠᱚ ᱪᱮᱫ ᱠᱚ ᱢᱮᱱ ᱟᱠᱟᱫᱼᱟ ᱟᱨ ᱚᱠᱟ ᱞᱮᱠᱟ ᱜᱩᱨᱩ ᱠᱚᱣᱟᱜ ᱦᱚᱨᱛᱮ ᱛᱟᱲᱟᱢ ᱞᱮᱠᱷᱟᱱ ᱟᱵᱚ ᱞᱟᱦᱟ ᱥᱮᱱ ᱵᱚ ᱞᱟᱦᱟ ᱫᱟᱲᱮᱭᱟᱜᱼᱟ᱾ ᱚᱱᱟ ᱠᱚ ᱞᱟᱹᱜᱤᱫ ᱠᱟᱛᱮ ᱛᱮᱦᱮᱧ ᱤᱧ ᱫᱚ ᱟᱵᱚᱨᱮᱱ ᱥᱟᱱᱛᱟᱲ ᱥᱚᱢᱟᱡᱽ ᱥᱮ ᱟᱵᱚᱨᱮᱱ ᱵᱤᱨᱟᱹᱫᱟᱹᱞᱤ ᱠᱚᱴᱷᱮᱱ ᱥᱟᱸᱫᱮᱥᱤᱧ ᱪᱟᱞ ᱠᱮᱜᱼᱟ, ᱱᱚᱣᱟ ᱠᱚ ᱡᱮᱢᱚᱱ ᱟᱵᱚ ᱚᱬᱮ ᱚᱬᱯᱟᱛ ᱵᱟᱲᱟᱭ ᱠᱟᱛᱮ ᱚᱱᱠᱟ ᱞᱮᱠᱟ ᱟᱵᱚᱣᱟᱜ ᱯᱟᱹᱨᱥᱤ ᱥᱟᱶᱦᱮᱫ ᱡᱟᱹᱛᱤ ᱠᱚ ᱟᱵᱚ ᱞᱟᱦᱟ ᱨᱮᱱᱟᱜ ᱵᱚᱱ ᱠᱩᱨᱩᱢᱩᱴᱩᱭ ᱢᱟ᱾